ᱟᱹᱰᱤ ᱨᱟᱹᱥᱠᱟᱹ ᱵᱩᱡᱷᱟᱹᱜ ᱠᱟᱱᱟ ᱱᱩᱠᱩ ᱥᱟᱹᱲᱤ ᱵᱟᱸᱫᱮ ᱠᱚ᱾ ᱱᱚᱜᱼᱚ ᱱᱚᱝᱠᱟ ᱧᱮᱞ ᱧᱟᱢᱚᱜ ᱠᱟᱱᱟ᱾ ᱚᱸᱰᱮᱭ ᱢᱮᱛᱟᱞᱤᱧ ᱠᱟᱱᱟ, "ᱫᱩ ᱵᱟᱹᱵᱩ, ᱚᱱᱟ ᱥᱯᱚᱴ ᱧᱮᱞ ᱵᱟᱲᱟ ᱟᱹᱜᱩᱭ ᱢᱮ᱾" ᱟᱫᱚ ᱚᱱᱛᱮ ᱫᱚ ᱱᱩᱱᱟᱹᱜ ᱢᱟᱨᱟᱝ ᱢᱟᱱᱮ ᱦᱩᱭᱩᱜᱼᱟ, ᱱᱚᱝᱠᱟ ᱫᱚ ᱱᱚᱝᱠᱟ ᱜᱮ ᱥᱮ ᱵᱟᱝ? ᱥᱯᱚᱴ ᱜᱚᱴᱟ ᱞᱤᱧ ᱪᱟᱞᱟᱜᱼᱟ, ᱟᱫᱚ ᱚᱱᱟ ᱨᱟᱹᱥᱠᱟᱹ ᱢᱮᱱᱟᱜ ᱜᱮᱭᱟ, ᱚᱱᱟ ᱠᱷᱟᱹᱛᱤᱨ ᱱᱤᱛᱚᱜ ᱦᱚᱸᱞᱤᱧ ᱥᱮᱴᱮᱨ ᱟᱠᱟᱱᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱵᱟᱲᱟᱭ ᱟᱠᱟᱫ ᱜᱮᱭᱟᱵᱚᱱ, ᱟᱸᱡᱚᱢ ᱟᱠᱟᱫ ᱜᱮᱭᱟᱵᱚᱱ, ᱟᱵᱚ ᱵᱷᱚᱸᱡᱽ ᱫᱤᱥᱚᱢ ᱨᱮ ᱛᱟᱵᱚᱱ ᱟᱹᱰᱤ ᱧᱩᱛᱩᱢᱟᱱ ᱯᱟᱛᱟ ᱢᱮᱱᱟᱜ ᱟᱠᱟᱫ, ᱟᱨ ᱵᱟᱝ ᱛᱟᱵᱚᱱ ᱧᱩᱛᱩᱢᱟᱱ ᱥᱯᱚᱴ ᱦᱩᱭ ᱥᱟᱹᱛᱚᱜᱼᱟ᱾ ᱚᱱᱟ ᱫᱚ ᱛᱤᱨᱤᱝ ᱵᱞᱚᱠ ᱨᱮ ᱯᱟᱲᱟᱜ ᱠᱟᱱᱟ ᱛᱟᱵᱚᱱ, ᱡᱟᱦᱟᱸ ᱪᱮ ᱯᱟᱺᱰᱩᱯᱟᱹᱱᱤ ᱯᱟᱛᱟ ᱱᱟᱦᱟᱜ ᱵᱚ ᱢᱮᱱᱮᱫᱼᱟ, ᱟᱨ ᱵᱟᱝ ᱯᱟᱺᱰᱩᱯᱟᱹᱱᱤ ᱥᱯᱚᱴ ᱛᱟᱵᱚᱱ᱾ ᱛᱮᱦᱮᱧ ᱞᱮᱠᱟᱱ ᱫᱤᱱ ᱨᱮ, ᱢᱮᱱᱫᱚ 26 ᱡᱟᱱᱩᱣᱟᱨᱤ ᱞᱮᱠᱟᱱ ᱫᱤᱱ ᱨᱮ ᱛᱟᱵᱚᱱ ᱛᱮᱦᱮᱧ ᱱᱟᱦᱟᱜ ᱦᱩᱭ ᱥᱟᱹᱛᱚᱜ ᱠᱟᱱᱟ᱾ ᱮᱛᱚᱦᱚᱵ ᱫᱤᱱ ᱠᱟᱱᱟ ᱛᱟᱵᱚᱱ, ᱟᱹᱰᱤ ᱱᱟᱯᱟᱭ ᱱᱟᱯᱟᱭ ᱯᱨᱳᱜᱨᱟᱢ ᱠᱚᱜᱮ ᱱᱟᱦᱟᱜ ᱠᱚ ᱫᱚᱦᱚ ᱟᱠᱟᱫ ᱛᱟᱵᱚᱱ ᱚᱸᱰᱮ ᱨᱮᱱ ᱠᱚᱢᱤᱴᱤ ᱠᱚᱲᱟ ᱠᱚ᱾ ᱛᱚ ᱴᱷᱤᱠ ᱜᱮᱭᱟ, ᱚᱱᱟ ᱜᱮ ᱱᱟᱦᱟᱜ ᱤᱧ ᱫᱮᱠᱷᱟᱣ ᱵᱚᱱᱟ ᱪᱮᱫ ᱞᱮᱠᱟ ᱦᱩᱭ ᱥᱟᱹᱛᱚᱜ ᱠᱟᱱᱟ, ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱦᱮᱡ ᱡᱟᱨᱣᱟᱜ ᱠᱟᱱᱟ ᱟᱨ ᱚᱠᱟ ᱞᱮᱠᱟ ᱨᱟᱹᱥᱠᱟᱹ ᱠᱚ ᱱᱟᱦᱟᱜ ᱵᱩᱡᱷᱟᱹᱜ ᱠᱟᱱᱟ᱾ ᱟᱨ ᱟᱵᱚ ᱥᱟᱞᱟᱜ ᱢᱮᱱᱟᱜ ᱠᱤᱱᱟ ᱛᱟᱵᱚᱱ ᱱᱟᱛᱮ ᱨᱮ ᱱᱟᱹᱠᱤᱱ ᱨᱮᱱ ᱡᱟᱦᱟᱸ ᱪᱮ ᱱᱟᱹᱠᱤᱱ ᱥᱚᱭᱱᱤᱠ ᱜᱚᱢᱠᱮ ᱛᱟᱹᱠᱤᱱ, ᱟᱨ ᱱᱟᱛᱮ ᱨᱮ ᱱᱟᱦᱟᱜ ᱛᱟᱵᱚᱱ ᱱᱟᱹᱠᱤᱱ ᱠᱮᱢᱮᱨᱟᱢᱮᱱ ᱞᱮᱠᱟᱛᱮ ᱟᱵᱚᱨᱮᱱ ᱱᱟᱹᱠᱤᱱ ᱦᱤᱱᱫᱨᱟᱭ ᱜᱚᱢᱠᱮ ᱛᱟᱹᱠᱤᱱ᱾ ᱛᱚ ᱱᱚᱜᱼᱚ ᱱᱚᱝᱠᱟ ᱱᱟᱦᱟᱜ ᱟᱵᱚ ᱯᱮ ᱦᱚᱲ ᱜᱮ ᱛᱟᱵᱚᱱ ᱛᱮᱦᱮᱧ ᱫᱚ ᱱᱟᱦᱟᱜ ᱥᱮᱱ ᱦᱩᱭᱩᱜ ᱠᱟᱱᱟ᱾ ᱛᱚ ᱴᱷᱤᱠ ᱜᱮᱭᱟ, ᱧᱮᱞᱟ ᱱᱟᱦᱟᱜ ᱟᱵᱚ ᱪᱮᱫ ᱞᱮᱠᱟ ᱦᱩᱭ ᱥᱟᱹᱛᱚᱜ ᱠᱟᱱᱟ, ᱚᱠᱟ ᱞᱮᱠᱟ ᱛᱮᱦᱮᱧ ᱫᱚ ᱱᱟᱦᱟᱜ ᱠᱚ ᱵᱷᱤᱲᱚᱜ ᱠᱟᱱᱟ ᱛᱟᱵᱚᱱ, ᱮᱛᱚᱦᱚᱵ ᱫᱤᱱ ᱠᱟᱱᱟ ᱪᱮ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱥᱯᱳᱨᱴᱥ ᱜᱚᱰᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱝᱠᱟ ᱛᱟᱵᱚᱱ ᱪᱟᱞᱩ, ᱥᱯᱳᱨᱴᱥ ᱠᱚᱫᱚ ᱱᱟᱜ ᱛᱟᱵᱚᱱ ᱪᱟᱹᱞᱩ ᱟᱠᱟᱱ ᱜᱮᱭᱟ, ᱠᱷᱮᱞ ᱠᱚᱫᱚ ᱱᱟᱜ ᱪᱟᱹᱞᱩ ᱟᱠᱟᱱ ᱜᱮᱭᱟ ᱛᱟᱵᱚᱱ ᱵᱷᱤᱛᱤᱨ ᱠᱚᱨᱮ᱾ ᱟᱨ ᱵᱷᱤᱲ ᱠᱚᱵᱚᱱ ᱧᱮᱞ ᱠᱚᱣᱟ, ᱟᱹᱰᱤ ᱥᱚᱠᱛᱚ ᱜᱮ ᱱᱟᱜ ᱵᱷᱤᱲ ᱛᱟᱵᱚᱱ᱾ ᱱᱚᱝᱠᱟᱛᱮ ᱡᱟᱦᱟᱸ ᱨᱳᱰ ᱢᱮᱱᱟᱜ ᱟᱠᱟᱫ, ᱱᱚᱣᱟ ᱨᱳᱰ ᱫᱷᱟᱨᱮ ᱫᱷᱟᱨᱮ ᱠᱚᱨᱮ ᱛᱟᱵᱚᱱ ᱯᱩᱨᱟᱹ ᱦᱚᱲ ᱠᱚᱫᱚ ᱱᱟᱜ ᱯᱩᱨᱟᱹ ᱠᱚ ᱯᱮᱨᱮᱡ ᱟᱠᱟᱱᱟ᱾ ᱚᱱᱟ ᱞᱚᱢᱵᱟ ᱟᱹᱰᱤ ᱫᱷᱟᱹᱵᱤᱡ ᱛᱟᱵᱚᱱ ᱟᱨ ᱠᱚᱢᱤᱴᱤ ᱥᱮᱫ ᱠᱷᱚᱱ ᱛᱟᱵᱚᱱ ᱟᱹᱰᱤ ᱥᱚᱠᱛᱚ ᱵᱷᱤᱲ ᱠᱚᱫᱚ ᱟᱯᱮ ᱦᱚᱸ ᱱᱟᱜ ᱯᱮ ᱧᱮᱞ ᱫᱟᱲᱮᱭᱟᱜᱼᱟ ᱛᱟᱵᱚᱱ᱾ ᱱᱚᱛᱮ ᱦᱚᱸ ᱱᱟᱜ ᱟᱹᱰᱤ ᱥᱚᱠᱛᱚ ᱜᱮ ᱵᱷᱤᱲ ᱫᱚ ᱴᱷᱤᱠ ᱜᱮᱭᱟ᱾ ᱵᱷᱤᱛᱤᱨ ᱥᱮᱫ ᱵᱚᱞᱚ ᱠᱟᱛᱮ ᱱᱟᱜ ᱤᱧ ᱫᱮᱠᱷᱟᱣ ᱟᱵᱚᱱᱟ ᱠᱷᱮᱞ ᱠᱚ ᱟᱨ ᱵᱟᱝ ᱮᱱᱮᱡ ᱛᱚ ᱱᱚᱜᱼᱚ ᱱᱚᱝᱠᱟ ᱱᱤᱛᱚᱜ ᱫᱚ ᱱᱟᱜ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱯᱟᱺᱰᱩᱯᱟᱹᱱᱤ ᱱᱚᱣᱟ ᱯᱷᱤᱞᱰ ᱛᱮ ᱱᱟᱜ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ JTJ club ᱯᱟᱺᱰᱩᱯᱟᱹᱱᱤ ᱨᱤᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱜ ᱠᱚ ᱮᱢ ᱟᱠᱟᱫ ᱵᱚᱱᱟ ᱛᱟᱵᱚᱱ᱾ ᱚᱱᱟᱛᱮ ᱯᱟᱥ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱟᱨ ᱡᱟᱦᱟᱸ ᱛᱟᱵᱚᱱ ᱱᱚᱣᱟ ᱥᱯᱳᱨᱴᱥ ᱯᱨᱳᱜᱨᱟᱢ ᱱᱟᱜ ᱱᱚᱣᱟ ᱠᱚ ᱦᱩᱭ ᱥᱟᱹᱛᱚᱜ, ᱚᱱᱟ ᱫᱚ ᱱᱟᱜ 2025 ᱥᱩᱫᱷᱟ ᱛᱮ ᱱᱟᱜ ᱛᱟᱵᱚᱱ 65 ᱵᱚᱨᱥᱚ ᱱᱟᱜ ᱦᱩᱭ ᱥᱟᱹᱛᱚᱜ ᱠᱟᱱᱟ, ᱡᱟᱦᱟᱸ ᱪᱮ ᱱᱚᱣᱟ ᱫᱚ ᱜᱚᱱᱚᱛᱚᱱᱛᱨᱚ ᱟᱨ ᱵᱟᱝ ᱱᱟᱜ ᱥᱟᱫᱷᱟᱨᱚᱱᱛᱚᱱᱛᱨᱚ ᱫᱤᱵᱚᱥ ᱩᱯᱚᱞᱚᱠᱠᱷᱮ ᱱᱟᱜ ᱛᱟᱵᱚᱱ ᱱᱚᱣᱟ ᱯᱨᱳᱜᱨᱟᱢ ᱫᱚ ᱱᱟᱜ ᱠᱚ ᱦᱩᱭ ᱥᱟᱹᱛ ᱦᱚᱪᱚᱭᱟ ᱱᱚᱰᱮ ᱨᱤᱱ ᱠᱚᱢᱤᱴᱤ ᱠᱚᱲᱟ ᱠᱚ᱾ ᱟᱨ ᱥᱟᱡᱟᱣ ᱰᱮᱠᱳᱨᱮᱥᱚᱱ ᱵᱚ ᱧᱮᱞ ᱠᱷᱟᱱ ᱫᱚ ᱟᱹᱰᱤ ᱱᱟᱯᱟᱭ ᱜᱮ ᱱᱟᱜ ᱛᱟᱵᱚᱱ, ᱪᱟᱹᱨᱤ ᱫᱷᱟᱨᱮ ᱜᱮ ᱛᱟᱵᱚᱱ ᱡᱟᱦᱟᱱᱟᱜ ᱢᱮᱱᱟᱜ ᱟᱠᱟᱫ ᱟᱵᱚᱣᱟᱜ ᱛᱤᱨᱚᱝᱜᱟ ᱠᱚᱞᱚᱨ ᱜᱮ ᱱᱟᱜ ᱠᱚ ᱞᱟᱜᱟᱣ ᱟᱠᱟᱫ ᱛᱟᱵᱚᱱ ᱥᱟᱭᱤᱰ ᱠᱚᱛᱮ, ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱦᱮᱸ ᱥᱮ᱾ ᱟᱨ ᱱᱚᱣᱟ ᱠᱚᱢᱤᱴᱤ ᱯᱟᱦᱴᱟ ᱦᱚᱸ ᱡᱩᱫᱤ ᱵᱚᱱ ᱧᱮᱞ ᱠᱷᱟᱱ ᱟᱹᱰᱤ ᱱᱟᱯᱟᱭ ᱜᱮ ᱛᱟᱵᱚᱱ, ᱟᱨ ᱥᱮᱞᱤᱝ ᱞᱮᱠᱟ ᱚᱱᱟ ᱟᱹᱰᱤ ᱱᱟᱯᱟᱭ ᱜᱮ ᱱᱟᱜ ᱛᱟᱵᱚᱱ, ᱟᱨ ᱡᱟᱦᱟᱸ ᱛᱟᱵᱚᱱ ᱠᱚᱢᱤᱴᱤ ᱴᱷᱮᱱ ᱦᱚᱸ ᱟᱹᱰᱤ ᱱᱟᱯᱟᱭ ᱜᱮ ᱱᱟᱜ ᱛᱟᱵᱚᱱ ᱠᱚ ᱥᱟᱡᱟᱣ ᱟᱠᱟᱫ᱾ ᱟᱨ ᱱᱚᱛᱮ ᱠᱩᱲᱤ ᱵᱚᱭᱤᱱ ᱯᱟᱦᱴᱟ ᱠᱚ ᱛᱟᱵᱚᱱ, ᱟᱨ ᱵᱷᱤᱲ ᱠᱚ ᱵᱚᱱ ᱧᱮᱞ ᱠᱷᱟᱱ ᱫᱚ ᱱᱚᱜᱼᱚ ᱱᱚᱝᱠᱟᱱᱟᱜ ᱵᱷᱤᱲ ᱵᱟᱲᱟ ᱧᱚᱜ ᱟᱠᱟᱱ ᱜᱮᱭᱟ ᱠᱚ᱾ ᱟᱹᱰᱤ ᱱᱟᱯᱟᱭ ᱜᱮ ᱛᱟᱵᱚᱱ ᱱᱚᱜᱼᱚ ᱱᱚᱝᱠᱟ ᱡᱟᱦᱳ ᱢᱟᱱᱮ ᱯᱨᱚᱛᱮᱠ ᱵᱚᱨᱥᱚ ᱜᱮ ᱱᱟᱜ ᱛᱟᱵᱚᱱ ᱦᱩᱭ ᱥᱟᱹᱛᱚᱜ ᱠᱟᱱᱟ ᱱᱚᱣᱟ ᱫᱚ, ᱡᱟᱦᱟᱸ ᱥᱮ ᱱᱚᱣᱟ ᱡᱟᱦᱟᱸ ᱱᱚᱣᱟ ᱥᱟᱫᱷᱟᱨᱚᱱᱛᱚᱱᱛᱨᱚ ᱟᱨ ᱵᱟᱝ ᱛᱟᱵᱚᱱ ᱜᱚᱱᱚᱛᱚᱱᱛᱨᱚ ᱫᱤᱵᱚᱥ ᱩᱯᱚᱞᱚᱠᱠᱷᱮ ᱜᱮ ᱱᱟᱜ ᱱᱚᱣᱟ ᱯᱨᱳᱜᱨᱟᱢ ᱫᱚ ᱯᱨᱚᱛᱮᱠ ᱵᱚᱨᱥᱚ ᱛᱟᱵᱚᱱ 26 ᱛᱟᱹᱨᱤᱠᱷ ᱠᱷᱚᱱ ᱜᱮ ᱱᱟᱜ ᱦᱩᱭ ᱥᱟᱹᱛᱚᱜ ᱠᱟᱱᱟ ᱛᱟᱵᱚᱱ ᱱᱚᱣᱟ ᱥᱯᱳᱨᱴ ᱫᱚ᱾ ᱟᱨ ᱡᱟᱦᱟᱸ ᱛᱟᱵᱚᱱ ᱱᱚᱰᱮ ᱢᱮᱱᱟᱜ ᱟᱠᱟᱫ ᱛᱟᱞᱟ ᱨᱮᱱᱟᱜ ᱢᱤᱰᱤᱞ ᱛᱟᱵᱚᱱ ᱱᱚᱰᱮ ᱦᱚᱸ ᱡᱟᱦᱟᱸ ᱥᱮ ᱦᱟᱹᱛᱤ ᱱᱟᱜ ᱠᱚ ᱛᱮᱭᱟᱨ ᱟᱠᱟᱫᱟ ᱛᱟᱵᱚᱱ ᱪᱮᱛᱟᱱ ᱨᱮ, ᱟᱯᱮ ᱱᱟᱜ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱥᱟᱶᱛᱮ ᱚᱸᱰᱮᱱᱟᱜ ᱢᱟᱹᱱᱢᱤ ᱱᱟᱜ ᱢᱤᱫᱴᱟᱝ ᱠᱚ ᱛᱮᱭᱟᱨ ᱟᱠᱟᱫᱮᱭᱟ ᱚᱸᱰᱮ ᱱᱟᱜ ᱛᱟᱵᱚᱱ, ᱡᱟᱦᱟᱸ ᱪᱮ ᱚᱱᱮ ᱫᱮᱡ ᱟᱠᱟᱱᱟᱭ ᱦᱟᱹᱛᱤ ᱪᱮᱛᱟᱱ ᱨᱮ ᱢᱟᱹᱱᱢᱤ ᱱᱟᱜ, ᱚᱱᱠᱟᱱᱟᱜ ᱟᱹᱰᱤ ᱱᱟᱯᱟᱭ ᱜᱮ ᱱᱟᱜ ᱛᱟᱵᱚᱱ ᱚᱸᱰᱮ ᱱᱟᱜ ᱠᱚ ᱛᱮᱭᱟᱨ ᱟᱠᱟᱫ ᱠᱚ ᱰᱮᱠᱳᱨᱮᱥᱚᱱ ᱠᱚ᱾ ᱚᱱᱟ ᱛᱟᱵᱚᱱ ᱪᱚᱴ ᱨᱮ, ᱞᱟᱛᱟᱨ ᱨᱮᱫᱚ ᱵᱟᱝ ᱜᱮ᱾ ᱟᱨ ᱵᱷᱤᱛᱤᱨ ᱨᱮᱦᱚᱸ ᱟᱹᱰᱤ ᱱᱟᱯᱟᱭ ᱜᱮ ᱥᱟᱡᱟᱣ ᱠᱚᱫᱚ ᱱᱟᱜ ᱧᱮᱞᱚᱜ ᱠᱟᱱᱟ᱾ ᱛᱚ ᱴᱷᱤᱠ ᱜᱮᱭᱟ, ᱫᱮᱠᱷᱟᱣ ᱟᱵᱚᱱ ᱠᱟᱹᱱᱟᱹᱧ ᱱᱟᱯᱟᱭ ᱫᱷᱟᱨᱟ ᱪᱮᱫ ᱞᱮᱠᱟ ᱥᱟᱡᱟᱣ ᱥᱟᱯᱲᱟᱣ ᱠᱚ, ᱚᱠᱟ ᱞᱮᱠᱟ ᱰᱮᱠᱳᱨᱮᱥᱚᱱ ᱠᱚ, ᱚᱱᱟ ᱥᱟᱶᱛᱮ ᱪᱮᱫ ᱞᱮᱠᱟ ᱦᱩᱭ ᱥᱟᱹᱛᱚᱜ ᱠᱟᱱᱟ ᱥᱯᱳᱨᱴᱥ ᱠᱚ, ᱠᱷᱮᱞ ᱠᱚ, ᱚᱱᱠᱟ ᱢᱟ ᱱᱟᱜ ᱛᱟᱵᱚᱱ ᱪᱟᱹᱞᱩ ᱜᱚᱫ ᱟᱠᱟᱱ ᱜᱮᱭᱟ᱾ ᱛᱚ ᱱᱚᱣᱟ ᱵᱷᱤᱰᱤᱭᱳ ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ᱾ ᱛᱚ ᱱᱤᱛᱚᱜ ᱛᱟᱵᱚᱱ ᱡᱟᱦᱟᱸ ᱪᱮ ᱟᱹᱰᱤ ᱤᱱᱴᱟᱨᱮᱥᱴᱤᱝ ᱠᱷᱮᱞ ᱛᱟᱵᱚᱱ, ᱡᱟᱦᱟᱸ ᱪᱮ ᱥᱟᱭᱠᱮᱞ ᱨᱮᱥᱤᱝ ᱨᱮᱱᱟᱜ ᱪᱟᱹᱞᱩ ᱩᱛᱟᱹᱨ ᱟᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱡᱟᱦᱳ ᱱᱚᱰᱮᱱᱟᱜ ᱢᱮᱱᱟᱜ ᱠᱚᱣᱟ ᱛᱟᱵᱚᱱᱟ ᱥᱟᱛ ᱡᱚᱱ ᱨᱮᱱᱟᱜ ᱢᱮᱱᱟᱜ ᱟᱠᱟᱫ ᱠᱚᱣᱟ ᱛᱟᱵᱚᱱ, ᱥᱟᱛ ᱡᱚᱱ᱾ ᱛᱚ 25 ᱨᱟᱣᱩᱱᱰ ᱨᱮᱱᱟᱜ ᱛᱟᱵᱚᱱ ᱦᱩᱭᱩᱜᱼᱟ, ᱡᱟᱦᱟᱸ ᱱᱩᱠᱩ ᱮᱛᱚᱦᱚᱵ ᱜᱨᱩᱯ ᱨᱮ, ᱚᱱᱟ ᱯᱚᱨᱮ ᱟᱨ ᱫᱚᱥᱟᱨ ᱜᱨᱩᱯ ᱨᱮᱱᱟᱜ ᱛᱟᱵᱚᱱ 25 ᱨᱟᱣᱩᱱᱰ ᱜᱮ ᱱᱟᱜ ᱦᱩᱭ ᱥᱟᱹᱛᱚᱜᱼᱟ᱾ ᱛᱚ ᱴᱷᱤᱠ ᱜᱮᱭᱟ, ᱧᱮᱞᱮᱫ ᱟᱵᱚ ᱚᱠᱚᱭ ᱠᱚ ᱱᱟᱜ ᱠᱚ ᱨᱟᱠᱟᱵ ᱠᱟᱱᱟ ᱛᱟᱵᱚᱱ ᱛᱮᱦᱮᱧ ᱡᱟᱦᱟᱸ ᱱᱚᱣᱟ ᱥᱟᱭᱠᱮᱞ ᱨᱮᱥᱤᱝ ᱛᱟᱵᱚᱱ᱾ ᱟᱪᱪᱷᱟ ᱜᱚᱢᱠᱮ, ᱱᱚᱣᱟ ᱡᱟᱦᱟᱸ ᱦᱩᱭᱩᱜ ᱠᱟᱱᱟ, ᱱᱚᱣᱟ ᱫᱚ ᱛᱮᱦᱮᱧ ᱫᱚ ᱱᱟᱜ ᱵᱟᱭ ᱯᱷᱟᱭᱱᱮᱞᱚᱜᱼᱟ ᱪᱮ? ᱜᱟᱯᱟ ᱯᱷᱟᱭᱱᱮᱞ᱾ ᱛᱤᱱᱟᱹᱜ ᱴᱤ ᱠᱟᱛᱮ ᱱᱟᱜ ᱠᱚ ᱨᱟᱠᱟᱵᱟ? ᱢᱟᱱᱮ ᱛᱮᱦᱮᱧ ᱯᱮᱭᱟ, ᱢᱟᱱᱮ ᱜᱨᱩᱯ ᱯᱨᱚᱛᱤ ᱯᱮᱭᱟ? ᱟᱪᱪᱷᱟ, ᱛᱚ, ᱟᱪᱪᱷᱟ, ᱛᱚ ᱱᱚᱜᱼᱚᱭ ᱱᱚᱝᱠᱟ ᱱᱟᱜ ᱠᱤᱱ ᱞᱟᱹᱭ ᱠᱮᱫ ᱛᱟᱵᱚᱱ ᱡᱟᱦᱟᱸ ᱪᱮ ᱜᱨᱩᱯ ᱯᱨᱚᱛᱤ ᱯᱮᱭᱟ ᱱᱟᱜ ᱠᱚ ᱨᱟᱠᱟᱵᱟ, ᱟᱨ ᱜᱟᱯᱟ ᱛᱟᱵᱚᱱ ᱴᱳᱴᱟᱞ ᱪᱷᱚ ᱡᱚᱱ ᱨᱮᱱᱟᱜ ᱛᱟᱵᱚᱱ ᱥᱟᱭᱠᱮᱞ ᱨᱮᱥᱤᱝ, ᱢᱟᱱᱮ ᱯᱷᱟᱭᱱᱮᱞ ᱨᱮᱱᱟᱜ ᱛᱟᱵᱚᱱ ᱜᱟᱯᱟ ᱜᱮ ᱦᱩᱭ ᱥᱟᱹᱛᱚᱜᱼᱟ᱾ ᱛᱚ ᱴᱷᱤᱠ ᱟᱪᱷᱮ, ᱫᱮᱞᱟ ᱧᱮᱞ ᱞᱮᱜᱮ ᱵᱚ ᱥᱟᱭᱠᱮᱞ ᱨᱮᱥᱤᱝ᱾ 6 ᱨᱟᱣᱩᱱᱰ ᱠᱚᱢᱯᱞᱤᱴ, 6 ᱨᱟᱣᱩᱱᱰ ᱠᱚᱢᱯᱞᱤᱴ᱾ ᱟᱨ ᱡᱳᱨᱥᱳᱨ ᱞᱟᱜᱟᱣ ᱯᱮ, ᱴᱳᱴᱟᱞ ᱦᱚᱸ 25 ᱨᱟᱣᱩᱱᱰ ᱢᱮᱱᱟᱜ ᱟᱠᱟᱫ ᱜᱮᱭᱟ᱾ 6 ᱨᱟᱣᱩᱱᱰ ᱠᱚᱢᱯᱞᱤᱴ, 7 राउंड कंप्लीट, सात चक्कर पूरी हो चुकी है, राउंड हो चुकी है। ᱟᱹᱰᱤ ᱛᱟᱲᱟᱛᱟᱲᱤ ᱠᱚ ᱞᱟᱜᱟᱣ ᱟᱠᱟᱫᱟ᱾ 8 ᱨᱟᱣᱩᱱᱰ ᱠᱚᱢᱯᱞᱤᱴ ᱜᱚᱫ ᱟᱠᱟᱱᱟ, 8 ᱨᱟᱣᱩᱱᱰ ᱠᱚᱢᱯᱞᱤᱴ ᱜᱚᱫ ᱟᱠᱟᱱᱟ᱾ ᱟᱹᱰᱤ ᱡᱚᱵᱚᱨᱫᱚᱥᱛ ᱢᱩᱠᱟᱵᱞᱟ ᱪᱟᱹᱞᱩ ᱟᱠᱟᱱᱟ ᱥᱟᱭᱠᱮᱞ ᱨᱮᱥ᱾ ᱯᱟᱹᱰᱩ ᱯᱟᱴᱟ ᱨᱮ ᱱᱚᱣᱟ ᱜᱮ ᱵᱤᱥᱮᱥ ᱟᱠᱚᱨᱥᱚᱱ ᱫᱚ᱾ ᱟᱨ 5 ᱨᱟᱣᱩᱱᱰ᱾ ᱞᱟᱥᱴ ᱨᱟᱣᱩᱱᱰ ᱛᱟᱵᱚᱱ᱾ ᱦᱮᱸ, ᱪᱟᱵᱟᱭᱮᱱᱟ᱾ ᱱᱚᱣᱟ ᱜᱨᱩᱯ ᱨᱮ ᱱᱚᱣᱟ ᱪᱟᱵᱟ ᱟᱠᱟᱱᱟ᱾ ᱡᱟᱦᱟᱸ ᱛᱟᱵᱚᱱ ᱥᱮᱠᱮᱱᱰ ᱜᱨᱩᱯ ᱠᱷᱚᱱᱟᱜ ᱛᱟᱵᱚᱱ ᱮᱛᱚᱦᱚᱵ ᱩᱛᱟᱹᱨ ᱟᱠᱟᱱᱟ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ᱾ ᱱᱚᱣᱟ ᱥᱮᱠᱮᱱᱰ ᱜᱨᱩᱯ ᱠᱷᱚᱱᱟᱜ ᱛᱟᱵᱚᱱ ᱡᱟᱦᱟᱸ ᱥᱮ ᱯᱮ ᱦᱚᱲ ᱜᱮ ᱱᱟᱜ ᱠᱚ ᱵᱟᱪᱷᱚᱱᱚᱜᱼᱟ᱾ ᱛᱚ ᱟᱹᱰᱤ ᱫᱷᱟᱢᱟᱠᱟᱫᱟᱨ ᱜᱮ ᱪᱟᱹᱞᱩ ᱟᱠᱟᱱᱟ, ᱡᱟᱦᱟᱸ ᱥᱮ ᱱᱚᱣᱟ ᱥᱟᱭᱠᱮᱞ ᱨᱮᱥᱤᱝ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱜᱮ᱾ 2 राउंड कंप्लीट, 3 राउंड कंप्लीट, 3 राउंड कंप्लीट ᱟᱠᱟᱱᱟ᱾ 4 राउंड, 4 राउंड कंप्लीट, 4 राउंड कंप्लीट, जबरदस्त मुकाबला। 6 राउंड कंप्लीट, ᱱᱚᱰᱮ ᱦᱚᱸ ᱡᱟᱦᱟᱸ ᱛᱤᱱᱟᱹᱜ ᱠᱚ ᱯᱟᱨᱚᱢ ᱟᱠᱟᱫ ᱜᱮᱭᱟ᱾ 6 राउंड कंप्लीट, ᱡᱟᱦᱟᱸᱭ ᱠᱚ ᱦᱟᱱᱛᱮ ᱱᱟᱛᱮ ᱯᱟᱨᱚᱢ ᱟᱠᱟᱫ ᱠᱚᱣᱟ, 7 ରାଉଣ୍ଡ କମ୍ପ୍ଲିଟ, 7 ରାଉଣ୍ଡ କମ୍ପ୍ଲିଟ ହେଇଯାଇଛି। ᱛᱚ ᱠᱷᱮᱞ ᱢᱟ ᱱᱟᱜ ᱛᱟᱵᱚᱱ ᱟᱹᱰᱤ ᱱᱟᱯᱟᱭ ᱜᱮ ᱪᱟᱹᱞᱩ ᱟᱠᱟᱱᱟ, ᱟᱹᱰᱤ ᱵᱮᱥ ᱜᱮ ᱪᱟᱹᱞᱩ ᱟᱠᱟᱱᱟ᱾ ᱡᱟᱦᱟᱸ ᱱᱚᱰᱮ ᱨᱤᱱ ᱠᱚᱢᱤᱴᱤ ᱠᱚᱲᱟ ᱠᱷᱚᱱᱟᱜ ᱠᱚ ᱥᱟᱡᱟᱣ ᱟᱠᱟᱫ ᱛᱟᱵᱚᱱ ᱱᱚᱣᱟ ᱡᱟᱹᱴᱤᱡᱩ ᱠᱞᱟᱵᱽ ᱯᱚᱱᱰᱤᱛ ᱠᱚᱢᱤᱴᱤ ᱠᱚᱲᱟ ᱠᱚ᱾ ᱛᱚ ᱚᱱᱠᱟᱱ ᱦᱚᱲ ᱥᱟᱞᱟᱜ ᱱᱤᱛᱚᱜ ᱱᱟᱜ ᱤᱧ ᱧᱟᱯᱟᱢ ᱦᱚᱪᱚᱭᱮᱫ ᱵᱚᱱᱟ, ᱡᱟᱦᱟᱸ ᱥᱮ ᱵᱟᱲᱟᱭ ᱟᱠᱟᱫ ᱜᱮᱭᱟ ᱵᱚᱱ, ᱪᱤᱱᱦᱟᱹᱣ ᱟᱠᱟᱫ ᱜᱮᱭᱟ ᱵᱚᱱ, ᱠᱤᱪᱷᱩ ᱫᱤᱱ ᱢᱟᱲᱟᱝ ᱜᱮ ᱟᱹᱰᱤ ᱛᱮᱫ ᱜᱮ ᱱᱟᱜ ᱮ ᱯᱷᱮᱢᱟᱥ ᱮᱱᱟ ᱛᱟᱵᱚᱱ, ᱟᱨ ᱵᱟᱝ ᱟᱹᱠᱤᱱᱟᱜ ᱠᱟᱹᱢᱤ ᱦᱚᱨᱟ ᱡᱟᱦᱟᱸ ᱞᱮᱠᱟ ᱢᱮᱱᱟᱜ ᱟᱠᱟᱫ, ᱢᱟᱱᱮ ᱡᱟᱦᱟᱸ ᱛᱤᱱᱟᱹᱜ ᱵᱚ ᱥᱟᱨᱦᱟᱣ ᱠᱤᱱᱟ ᱩᱱᱟᱹᱜ ᱜᱮ ᱠᱚᱢᱚᱜᱼᱟ᱾ ᱛᱚ ᱟᱹᱠᱤᱱ ᱥᱟᱶ ᱜᱮᱵᱚ ᱜᱟᱯᱟᱞᱢᱟᱨᱟᱣ ᱧᱚᱜᱚᱜᱼᱟ, ᱱᱚᱰᱮ ᱚᱠᱟ ᱞᱮᱠᱟ ᱠᱤᱱ ᱦᱮᱡ ᱟᱠᱟᱱᱟ, ᱪᱮᱫ ᱞᱮᱠᱟ ᱱᱚᱰᱮ ᱦᱮᱡ ᱠᱟᱛᱮ ᱨᱟᱹᱥᱠᱟᱹ ᱠᱷᱚᱱᱟᱜ ᱠᱤᱱ ᱵᱩᱡᱷᱟᱹᱣᱮᱫᱼᱟ ᱪᱮ ᱵᱟᱝᱟ᱾ ᱯᱩᱭᱞᱩ ᱫᱚ ᱡᱚᱦᱟᱨ ᱜᱮ᱾ ᱡᱚᱦᱟᱨ ᱜᱮ ᱵᱚ, ᱡᱚᱦᱟᱨ ᱜᱮ᱾ ᱟᱨ ᱱᱚᱰᱮ ᱦᱮᱡ ᱠᱟᱛᱮ ᱱᱩᱱᱟᱹᱜ ᱨᱟᱹᱥᱠᱟᱹ ᱞᱤᱧ ᱵᱩᱡᱷᱟᱹᱣᱮᱫᱼᱟ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱦᱩᱭᱱᱟ, ᱟᱹᱞᱤᱧ ᱢᱟ ᱱᱚᱝᱠᱟ ᱵᱷᱩᱞ ᱛᱮᱞᱤᱧ ᱦᱮᱡ ᱞᱮᱱᱟ, ᱤᱱᱟᱹ ᱫᱤᱱ ᱥᱟᱨᱟ ᱜᱮᱞᱤᱧ ᱩᱭᱦᱟᱹᱨᱮᱫᱼᱟ, ᱪᱤᱠᱟᱹ ᱛᱮᱞᱤᱧ ᱦᱮᱡ ᱮᱱᱟ ᱵᱟᱹᱞᱤᱧ ᱵᱟᱲᱟᱭᱟ᱾ ᱦᱩᱭᱱᱟ, ᱵᱟᱥ ᱫᱟᱹᱭ ᱢᱮᱛᱟᱞᱤᱧ ᱠᱟᱱᱟ, "ᱫᱩ ᱵᱟᱹᱵᱩ, ᱚᱱᱟ ᱥᱯᱚᱴ ᱧᱮᱞ ᱵᱟᱲᱟ ᱟᱹᱜᱩᱭ ᱢᱮ᱾" ᱟᱫᱚ ᱩᱭᱦᱟᱹᱨᱮᱫ ᱟᱹᱧ ᱚᱠᱚᱭ ᱥᱟᱶ ᱦᱤᱡᱩᱜᱼᱟ, ᱤᱱᱟᱹ ᱚᱠᱛᱚ ᱨᱮ ᱟᱨ ᱢᱤᱫᱴᱟᱝ ᱚᱱᱟ ᱟᱵᱚ ᱟᱹᱛᱩ ᱨᱮᱱ ᱥᱟᱵᱥᱠᱨᱟᱭᱵᱟᱨ ᱵᱟᱹᱵᱩ ᱛᱟᱹᱠᱤᱱ ᱜᱮ, ᱩᱱᱠᱤᱱ ᱦᱚᱴᱟᱛ ᱜᱮ ᱟᱵᱚ ᱥᱟᱶ ᱠᱤᱱ ᱪᱤᱱᱦᱟᱹᱯ ᱮᱱᱟ, ᱞᱟᱹᱭ, "ᱫᱟᱫᱟ ᱱᱚᱰᱮ?" ᱦᱳᱭ᱾ ᱟᱞᱮ ᱱᱚᱰᱮ ᱞᱮ ᱥᱯᱳᱨᱴ ᱞᱮ ᱪᱟᱞᱟᱜ ᱠᱟᱱᱟ᱾ ᱟᱞᱮ ᱵᱟᱹᱵᱩ ᱛᱚᱵᱮ ᱟᱹᱞᱤᱧ ᱦᱚᱸᱞᱤᱧ ᱪᱟᱞᱟᱜ ᱛᱚᱨᱟᱜᱼᱟ᱾ ᱛᱚ 5 ᱢᱤᱱᱤᱴ ᱥᱚᱢᱚᱭ ᱞᱤᱧ ᱮᱢᱟᱜ ᱠᱤᱱᱟ, 3 ᱢᱤᱱᱤᱴ ᱞᱤᱧ ᱥᱟᱡᱟᱣ ᱮᱱᱟ ᱟᱨ ᱯᱩᱨᱟᱹ ᱟᱹᱰᱤ ᱞᱚᱜᱚᱱ ᱞᱮ ᱦᱮᱡ ᱮᱱᱟ᱾ ᱟᱨ ᱱᱚᱰᱮ ᱦᱮᱡ ᱜᱮᱞᱟᱨᱤ ᱧᱮᱞ ᱠᱟᱛᱮ ᱜᱮ ᱚᱵᱟᱠ ᱮᱱᱟ ᱞᱤᱧ, ᱱᱚᱝᱠᱟ ᱠᱚ ᱡᱟᱣᱨᱟᱜᱼᱟ ᱥᱮ ᱦᱚᱲ ᱱᱚᱰᱮ ᱫᱚ᱾ ᱟᱨ ᱩᱭᱦᱟᱹᱨ ᱠᱮᱜᱼᱟ ᱞᱤᱧ, ᱵᱟᱯ ᱨᱮ, ᱟᱞᱮ ᱚᱱᱛᱮ ᱫᱚ ᱱᱩᱱᱟᱹᱜ ᱢᱟᱨᱟᱝ ᱢᱟᱱᱮ ᱦᱩᱭᱩᱜᱼᱟ, ᱱᱚᱝᱠᱟ ᱫᱚ ᱱᱚᱝᱠᱟ ᱛᱤᱥ ᱦᱚᱸ ᱵᱟᱹᱞᱤᱧ ᱧᱮᱞ ᱟᱠᱟᱫᱟ᱾ ᱱᱚᱰᱮᱱᱟᱜ ᱥᱟᱡᱟᱣᱟᱴ, ᱢᱟᱱᱮ ᱥᱟᱡᱟᱣ ᱠᱚ, ᱥᱟᱯᱲᱟᱣ ᱠᱚ, ᱥᱟᱶᱛᱮ ᱱᱚᱰᱮᱱ ᱠᱚ ᱠᱚᱢᱤᱴᱤ ᱟᱹᱰᱤ ᱟᱹᱰᱤ thanks ᱮᱢ ᱦᱩᱭᱩᱜᱼᱟ᱾ ᱠᱟᱛᱷᱟ ᱦᱩᱭᱩᱜ ᱠᱟᱱᱟ, ᱱᱩᱱᱟᱹᱜ ᱢᱟᱨᱟᱝ ᱯᱨᱳᱜᱨᱟᱢ ᱥᱟᱢᱴᱟᱣ ᱫᱚ ᱥᱚᱦᱚᱡ ᱠᱟᱛᱷᱟ ᱫᱚ ᱵᱟᱝ ᱠᱟᱱᱟ᱾ ᱟᱨ ᱡᱚᱛᱚ ᱠᱷᱚᱱ thanks ᱵᱟᱹᱵᱩ ᱛᱟᱹᱠᱤᱱ, ᱟᱵᱚ ᱨᱮᱱ ᱥᱟᱵᱥᱠᱨᱟᱭᱵᱟᱨ ᱠᱟᱱᱟ ᱠᱤᱱ, ᱥᱟᱶᱛᱮ ᱟᱵᱚᱣᱟᱜ ᱠᱟᱹᱢᱤ ᱠᱤᱱ ᱠᱩᱥᱤᱭᱟᱜᱼᱟ᱾ ᱛᱚ ᱟᱹᱠᱤᱱᱟᱜ ᱪᱮᱱᱮᱞ ᱦᱚᱸ ᱡᱟᱦᱟᱸ ᱜᱮᱵᱚᱱ ᱧᱮᱞᱮᱜᱼᱟ, ᱡᱚᱛᱚ ᱦᱚᱲ ᱜᱮ ᱫᱟᱭᱟ ᱠᱟᱛᱮ ᱟᱹᱞᱤᱧ ᱯᱟᱦᱴᱟ ᱠᱷᱚᱱ ᱡᱚᱦᱟᱨ ᱠᱟᱛᱮ ᱞᱤᱧ ᱞᱟᱹᱭᱮᱜᱼᱟ, ᱡᱚᱛᱚ ᱠᱚᱜᱮ ᱡᱮᱢᱚᱱ ᱵᱚᱱ ᱜᱚᱲᱚ ᱫᱟᱲᱮ ᱵᱚᱱ ᱮᱢᱟ ᱠᱤᱱ ᱢᱟᱵᱚᱱ᱾ ᱟᱨ ᱱᱚᱝᱠᱟ ᱜᱮ ᱢᱟᱲᱟᱝ ᱥᱮᱱ ᱡᱚᱛᱚ ᱦᱚᱲ ᱡᱮᱢᱚᱱ ᱢᱤᱫ ᱛᱮᱵᱚᱱ ᱠᱟᱹᱢᱤ ᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱟᱨ ᱢᱤᱫ ᱛᱮᱵᱚᱱ ᱠᱟᱹᱢᱤ ᱞᱮᱱ ᱜᱮ ᱢᱤᱫᱴᱟᱝ, ᱪᱮᱫ ᱤᱧ ᱞᱟᱹᱭᱟ, ᱢᱤᱫᱴᱟᱝ ᱥᱯᱳᱨᱴ ᱜᱟᱱᱚᱜᱼᱟ᱾ ᱠᱟᱛᱷᱟ ᱦᱩᱭᱩᱜ ᱠᱟᱱᱟ, ᱮᱠᱞᱟ ᱫᱟᱹᱲ ᱫᱚ ᱚᱱᱠᱟ ᱢᱚᱡᱟ ᱵᱟᱝ ᱵᱩᱡᱷᱟᱹᱜᱼᱟ᱾ ᱢᱚᱡᱟ ᱵᱟᱭ ᱵᱩᱡᱷᱟᱹᱜᱼᱟ᱾ ᱜᱨᱟᱣᱩᱱᱰ ᱨᱮ ᱟᱹᱰᱤ ᱦᱚᱲ ᱵᱚᱱ ᱫᱟᱹᱲ ᱞᱮᱠᱷᱟᱱ ᱟᱨᱦᱚᱸ ᱢᱚᱡᱟ ᱵᱩᱡᱷᱟᱹᱜᱼᱟ᱾ ᱚᱱᱟ ᱛᱮᱞᱤᱧ ᱞᱟᱹᱭᱟ, ᱡᱚᱛᱚ ᱦᱚᱲ ᱜᱮ ᱡᱚᱛᱚ ᱦᱚᱲᱟᱜ ᱪᱮᱱᱮᱞ ᱧᱮᱞ ᱠᱟᱜ ᱛᱟᱵᱚᱱ ᱯᱮ ᱟᱨ ᱡᱚᱛᱚ ᱦᱚᱲ ᱜᱮ ᱥᱟᱯᱳᱨᱴ ᱫᱚᱨᱠᱟᱨ ᱠᱟᱱᱟ᱾ ᱠᱟᱛᱷᱟ ᱦᱩᱭᱩᱜ ᱠᱟᱱᱟ, ᱤᱭᱩᱴᱩᱵᱽ ᱦᱚᱸ ᱟᱹᱰᱤ ᱵᱮᱥ ᱡᱟᱭᱜᱟ ᱠᱟᱱᱟ, ᱠᱟᱹᱢᱤ ᱵᱚᱱ ᱜᱟᱱ ᱞᱮᱠᱷᱟᱱ ᱡᱚᱛᱚ ᱦᱚᱲ ᱠᱚ ᱠᱩᱥᱤᱭᱟᱜ ᱠᱟᱱᱟ᱾ ᱟᱨ ᱪᱚᱞᱚ ᱱᱚᱝᱠᱟ ᱜᱮ ᱡᱮᱢᱚᱱ ᱡᱚᱛᱚ ᱦᱚᱲ ᱠᱚ ᱠᱩᱥᱤᱭᱟᱵᱚᱱ ᱢᱟ, ᱱᱚᱝᱠᱟ ᱵᱚᱱ ᱠᱟᱹᱢᱤ ᱢᱟ ᱫᱤᱱ ᱜᱮ᱾ ᱦᱳᱭ᱾ ᱪᱚᱞᱚ ᱵᱟᱹᱵᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱡᱚᱦᱟᱨ ᱜᱮ᱾ ᱡᱚᱦᱟᱨ ᱜᱮ᱾ ᱟᱨ ᱱᱚᱣᱟ ᱫᱚ ᱦᱟᱸᱜ ᱛᱟᱵᱚ ᱡᱟᱦᱟᱸ ᱱᱚᱣᱟ ᱤᱭᱩᱴᱩᱵᱽ ᱵᱚ ᱢᱮᱱᱮᱫᱼᱟ, ᱱᱚᱣᱟ ᱫᱚ ᱢᱟᱱᱮ ᱚᱱᱠᱟᱱ ᱡᱤᱱᱤᱥ ᱠᱟᱱᱟ, ᱡᱟᱦᱟᱸ ᱡᱤᱱᱤᱥ ᱥᱮ ᱵᱟᱵᱚ ᱵᱟᱲᱟᱭ ᱫᱟᱲᱮᱭᱟᱜ ᱠᱟᱱᱟ, ᱚᱱᱟ ᱡᱤᱱᱤᱥ ᱠᱚ ᱱᱚᱣᱟ ᱤᱭᱩᱴᱩᱵᱽ ᱫᱩᱣᱟᱨᱟ ᱢᱟᱱᱮ ᱥᱟᱺᱜᱤᱧ ᱥᱟᱺᱜᱤᱧ ᱨᱮᱱᱟᱜ ᱢᱟᱱᱮ ᱡᱚᱛᱚ ᱞᱮᱠᱟᱱᱟᱜ ᱢᱟᱱᱮ ᱚᱲᱟᱜ ᱨᱮ ᱛᱟᱦᱮᱸ ᱠᱟᱛᱮ ᱜᱮᱵᱚ ᱵᱟᱲᱟᱭ ᱧᱟᱢ ᱫᱟᱲᱮᱭᱟᱜ ᱠᱟᱱᱟ᱾ ᱚᱠᱟᱨᱮ ᱵᱟᱹᱲᱤᱡ ᱠᱟᱹᱢᱤ ᱦᱩᱭᱩᱜ ᱠᱟᱱᱟ, ᱚᱠᱟᱨᱮ ᱵᱮᱥ ᱠᱟᱹᱢᱤ ᱦᱩᱭᱩᱜ ᱠᱟᱱᱟ, ᱚᱠᱚᱭ ᱠᱚ ᱵᱮᱥ ᱠᱚᱠᱚ ᱠᱟᱹᱢᱤᱭᱟ ᱠᱚ, ᱚᱠᱟ ᱡᱤᱱᱤᱥ ᱵᱟᱹᱲᱤᱡᱚᱜ ᱠᱟᱱᱟ, ᱚᱱᱟ ᱦᱚᱸ ᱤᱭᱩᱴᱩᱵᱽ ᱫᱩᱣᱟᱨᱟ ᱦᱚᱸᱵᱚ ᱵᱮᱥ ᱫᱟᱲᱮᱭᱟᱜᱼᱟ᱾ ᱱᱤᱥᱪᱚᱭ, ᱱᱤᱥᱪᱚᱭ᱾ ᱩᱱᱤ ᱦᱚᱸ ᱱᱤᱦᱟᱹᱛᱤ ᱢᱟᱱᱮ ᱵᱟᱹᱲᱤᱡ ᱠᱟᱹᱢᱤ ᱵᱟᱭ ᱫᱟᱲᱮᱭᱟᱜᱼᱟ᱾ ᱢᱟᱱᱮ ᱱᱚᱣᱟ ᱤᱭᱩᱴᱩᱵᱽ ᱫᱩᱣᱟᱨᱟ ᱩᱱᱟᱹᱜ ᱪᱮᱦᱨᱟ ᱢᱟᱱᱮ ᱢᱮᱱᱟᱜ ᱟᱠᱟᱫ ᱚᱱᱟ ᱯᱞᱟᱴᱯᱷᱚᱨᱢ, ᱟᱹᱰᱤ ᱱᱟᱯᱟᱭ᱾ ᱚᱱᱟ ᱢᱤᱫᱴᱮᱡ ᱴᱟᱭᱤᱢ ᱛᱟᱦᱮᱸ ᱠᱟᱱᱟ, ᱛᱟᱦᱮᱸ ᱢᱚᱱ ᱤᱪᱪᱷᱟᱹ ᱡᱟᱦᱟᱸᱭ ᱜᱮ ᱡᱟᱦᱟᱱᱟᱜ ᱠᱚ ᱠᱟᱹᱢᱤᱭᱮᱫ ᱛᱟᱦᱮᱸ, ᱦᱩᱭᱱᱟ᱾ ᱱᱤᱛᱚᱜ ᱢᱤᱫᱴᱮᱡ ᱵᱚᱛᱚᱨ ᱛᱟᱦᱮᱱ ᱠᱟᱱᱟ, ᱯᱟᱞᱮ ᱟᱥᱮ ᱯᱟᱥᱮ ᱨᱮᱱ ᱤᱭᱩᱴᱩᱵᱟᱨ ᱠᱚᱲᱟ ᱠᱚᱠᱚ ᱵᱟᱲᱟᱭ ᱧᱟᱢᱮᱧᱟ᱾ ᱚᱱᱟ ᱵᱚᱛᱚᱨ ᱛᱮ ᱡᱟᱦᱳᱠ, ᱚᱱᱮ ᱚᱱᱟ ᱠᱚ ᱠᱟᱹᱢᱤ ᱠᱚ ᱠᱟᱹᱴᱤᱡ ᱥᱟᱢᱴᱟᱣ ᱧᱚᱜ ᱟᱠᱟᱱ ᱛᱟᱵᱚᱱᱟ᱾ ᱡᱟᱦᱟᱸᱭ ᱠᱤ ᱩᱱᱫᱤᱱ ᱫᱟᱞᱟᱞ ᱵᱟᱥᱟᱞ ᱢᱚᱱ ᱤᱪᱪᱷᱟᱹ ᱠᱚ ᱠᱟᱹᱢᱤᱭᱮᱫ ᱛᱟᱦᱮᱸᱫ ᱡᱟᱦᱟᱸᱭ ᱠᱚ᱾ ᱦᱳᱭ, ᱦᱳᱭ᱾ ᱡᱟᱦᱳᱠ, ᱟᱵᱚ ᱫᱟᱨᱟᱭ ᱛᱮ ᱚᱱᱟ ᱫᱤᱥᱚᱢ ᱢᱟᱫᱽᱫᱷᱚᱢ ᱨᱮ ᱥᱚᱫᱚᱨ, ᱢᱟᱱᱮ ᱤᱭᱩᱴᱩᱵᱽ ᱢᱟᱫᱽᱫᱷᱚᱢ ᱨᱮ ᱥᱚᱫᱚᱨ ᱠᱟᱛᱮ ᱫᱤᱥᱚᱢ ᱦᱚᱲ ᱵᱚᱱ ᱵᱟᱲᱟᱭ ᱦᱚᱪᱚᱭᱮᱫ ᱠᱚ ᱠᱷᱟᱹᱛᱤᱨ ᱛᱮ ᱩᱱᱠᱩ ᱦᱚᱲᱟᱜ ᱢᱚᱱᱮ ᱨᱮ ᱵᱚᱛᱚᱨ ᱢᱤᱫᱴᱟᱝ ᱦᱮᱡ ᱟᱠᱟᱱᱟ ᱡᱮ ᱚᱱᱠᱟ ᱫᱚ ᱵᱟᱵᱚᱱ ᱠᱟᱹᱢᱤᱭᱟ᱾ ᱟᱨ ᱚᱱᱠᱟ ᱞᱮᱠᱟᱛᱮ ᱱᱟᱯᱟᱭᱚᱜᱼᱟ, ᱚᱱᱟ ᱱᱟᱯᱟᱭ ᱜᱮ ᱡᱚᱛᱚ ᱦᱚᱲ ᱠᱚ ᱤᱪᱪᱷᱟᱹᱭᱟ, ᱪᱟᱦᱟᱣᱮᱜᱼᱟ, ᱟᱨ ᱚᱱᱟ ᱜᱮᱠᱚ ᱠᱟᱹᱢᱤᱭᱟ᱾ ᱛᱚ ᱚᱱᱟ ᱠᱷᱟᱹᱛᱤᱨ ᱛᱮ ᱥᱟᱱᱟᱢ ᱤᱭᱩᱴᱩᱵᱟᱨ ᱵᱚᱭᱦᱟ ᱠᱚ ᱱᱚᱝᱠᱟᱱ ᱥᱚᱢᱟᱡᱽ ᱞᱟᱹᱜᱤᱫ ᱠᱟᱹᱢᱤ ᱞᱟᱹᱜᱤᱫ ᱡᱟᱦᱟᱸ ᱜᱮ ᱵᱚᱱ ᱟᱬᱜᱚ ᱟᱠᱟᱱᱟ, ᱡᱚᱛᱚ ᱜᱮ ᱟᱹᱰᱤ ᱟᱹᱰᱤ ᱥᱟᱨᱦᱟᱣ᱾ ᱟᱫᱚ ᱚᱠᱟ ᱯᱮᱲᱟ ᱢᱮᱱᱟᱜ ᱠᱚᱣᱟ ᱱᱚᱛᱮ ᱨᱮᱫᱚ? ᱱᱚᱰᱮ ᱫᱚ ᱱᱟᱜ ᱜᱤᱨᱟᱹ ᱨᱮ ᱢᱮᱱᱟᱜ ᱠᱚ ᱛᱟᱵᱚᱱᱟ᱾ ᱜᱤᱨᱟᱹ ᱨᱮ ᱢᱮᱱᱟᱜ ᱠᱚᱣᱟ᱾ ᱚᱠᱚᱭ ᱡᱮ ᱱᱟᱜ ᱫᱤᱫᱤ ᱛᱟᱵᱚᱱ ᱦᱚᱥᱯᱤᱴᱟᱞ ᱵᱚᱱ ᱪᱟᱞᱟᱣ ᱞᱮᱱᱟ ᱥᱮ? ᱦᱳᱭ, ᱦᱳᱭ᱾ ᱛᱚ ᱩᱱᱤ ᱫᱤᱫᱤ, ᱤᱡ ᱫᱤᱫᱤ, ᱤᱡ ᱦᱚᱯᱚᱱ ᱵᱚᱱ ᱵᱟᱯᱞᱟ ᱠᱮᱫᱮᱭᱟ ᱦᱚᱞᱟ ᱢᱟᱦᱫᱮᱨ ᱜᱮ᱾ ᱛᱚ ᱚᱸᱰᱮ ᱦᱤᱡᱩᱜ ᱦᱩᱭ ᱞᱮᱱᱟ, ᱛᱟᱨᱯᱚᱨᱮ ᱫᱤᱫᱤ ᱛᱟᱹᱠᱤᱱ ᱦᱟᱸᱜ ᱩᱱᱠᱤᱱ ᱪᱚᱞᱚ ᱚᱸᱰᱮ ᱪᱟᱞᱟᱣ ᱧᱚᱜ ᱦᱤᱡᱩᱜ ᱢᱮ᱾ ᱛᱚ ᱱᱚᱜᱼᱚ ᱱᱚᱝᱠᱟ ᱛᱟᱵᱚᱱ ᱡᱟᱦᱟᱸ ᱟᱹᱰᱤ ᱱᱟᱯᱟᱭ ᱠᱤᱱ ᱞᱟᱹᱭ ᱥᱟᱰᱮ ᱟᱸᱡᱚᱢᱟᱫ ᱵᱚᱱᱟ ᱛᱟᱵᱚᱱ ᱱᱩᱠᱤᱱ ᱵᱤᱡᱚᱭ ᱠᱩᱢᱟᱨ ᱴᱩᱰᱩ ᱱᱩᱠᱤᱱ ᱵᱚᱭᱦᱟ ᱛᱟᱹᱠᱤᱱ, ᱡᱟᱦᱟᱸ ᱟᱹᱰᱤ ᱱᱟᱯᱟᱭ ᱠᱟᱛᱷᱟ ᱜᱮ᱾ ᱱᱚᱝᱠᱟ ᱜᱮ ᱟᱨᱚ ᱦᱤᱡᱩᱜ ᱵᱚᱨᱥᱚ ᱡᱟᱦᱟᱸ ᱱᱚᱣᱟ ᱡᱟᱱᱩᱣᱟᱨᱤ 26-27 ᱛᱟᱹᱨᱤᱠᱷ ᱥᱮᱴᱮᱨᱚᱜ ᱵᱤᱱ, ᱧᱮᱞ ᱠᱟᱜ ᱜᱮᱭᱟ ᱵᱚᱱ ᱟᱹᱰᱤ ᱱᱟᱯᱟᱭ ᱜᱮ ᱰᱮᱠᱳᱨᱮᱥᱚᱱ ᱠᱚ ᱥᱟᱡᱟᱣ᱾ ᱟᱨ ᱛᱮᱦᱮᱧ ᱫᱚ ᱮᱛᱚᱦᱚᱵ ᱫᱤᱱ ᱠᱟᱱᱟ, ᱢᱮᱱᱫᱚ 26 ᱛᱟᱹᱨᱤᱠᱷ ᱠᱟᱱᱟ᱾ ᱜᱟᱯᱟ ᱵᱷᱤᱲ ᱡᱩᱫᱤ ᱵᱤᱱ ᱧᱮᱞ ᱞᱮᱠᱷᱟᱱ ᱫᱚ ᱢᱟᱱᱮ ᱟᱹᱰᱤ ᱦᱟᱦᱟᱲᱟ, ᱟᱹᱰᱤ ᱵᱷᱚᱭᱚᱝᱠᱚᱨ ᱜᱮᱵᱤᱱ ᱵᱩᱡᱷᱟᱹᱣᱟ, ᱢᱟᱱᱮ ᱚᱱᱠᱟ ᱵᱤᱱ ᱩᱭᱦᱟᱹᱨ ᱜᱚᱫᱟ ᱡᱮ ᱢᱟᱱᱮ ᱚᱠᱟ ᱨᱮᱪᱚᱝ ᱢᱮᱱᱟᱜ ᱟᱠᱟᱫ ᱞᱤᱧᱟ, ᱚᱱᱠᱟ ᱵᱤᱱ ᱩᱭᱦᱟᱹᱨ ᱜᱚᱫᱟ᱾ ᱟᱨ ᱩᱱᱟᱹᱜ ᱱᱟᱯᱟᱭ ᱜᱮ ᱥᱟᱡᱟᱣ ᱠᱟᱜᱼᱟ ᱠᱚ, ᱰᱮᱠᱳᱨᱮᱥᱚᱱ ᱠᱟᱜᱼᱟ ᱠᱚ ᱱᱚᱰᱮ ᱨᱮᱱ ᱠᱚᱢᱤᱴᱤ ᱠᱚᱲᱟ ᱠᱚ, ᱚᱱᱟ ᱦᱚᱸᱯᱮ ᱧᱮᱞ ᱠᱮᱫ ᱜᱮᱭᱟ ᱛᱟᱵᱚᱱ᱾ ᱴᱷᱤᱠ ᱜᱮᱭᱟ, ᱟᱹᱰᱤ ᱱᱚᱰᱮᱱᱟᱜ ᱥᱟᱡᱟᱣ ᱠᱚ ᱧᱮᱞ ᱠᱟᱛᱮ ᱵᱷᱟᱹᱵᱤᱜ ᱠᱟᱱᱟ ᱯᱟᱞᱮ 5-6 ᱫᱚᱠᱚ ᱠᱷᱚᱨᱚᱪ ᱟᱠᱟᱫ ᱜᱮᱭᱟ᱾ ᱢᱟᱱᱮ ᱱᱩᱱᱟᱹᱜ ᱪᱮᱦᱨᱟ ᱥᱟᱡᱟᱣ ᱢᱟᱱᱮ ᱠᱚᱢ ᱛᱮᱫᱚ ᱵᱟᱝ ᱦᱩᱭᱩᱜᱼᱟ᱾ ᱦᱳᱭ, ᱦᱳᱭ᱾ ᱪᱚᱞᱚ, ᱟᱹᱰᱤ ᱱᱟᱯᱟᱭ ᱵᱩᱡᱷᱟᱹᱣ ᱮᱱᱟ, ᱦᱮᱡ ᱠᱟᱛᱮ ᱜᱟᱯᱟ ᱵᱚᱱ ᱧᱟᱯᱟᱢᱟ᱾ ᱛᱚ ᱪᱚᱞᱚ ᱮᱱᱠᱷᱟᱱ, ᱢᱟ ᱮᱱᱠᱷᱟᱱ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱱᱤᱛᱚᱜ ᱛᱟᱵᱚ ᱧᱮᱞ ᱫᱟᱲᱮ ᱠᱚ ᱠᱟᱱ ᱜᱮᱭᱟ ᱯᱮ ᱱᱩᱠᱩ ᱥᱟᱹᱲᱤ ᱵᱟᱸᱫᱮ ᱠᱩᱲᱤ ᱠᱚᱣᱟᱜ ᱱᱤᱛᱚᱜ ᱩᱛᱥᱚᱵ ᱦᱮᱯᱨᱟᱣ ᱢᱮᱱᱟᱜ ᱟᱠᱟᱫ᱾ ᱛᱚ ᱱᱤᱱᱟᱹᱜ ᱥᱟᱸᱜᱮ ᱢᱮᱱᱟᱜ ᱠᱚᱣᱟ ᱡᱮ ᱟᱹᱰᱤ ᱨᱟᱹᱥᱠᱟᱹ ᱵᱩᱡᱷᱟᱹᱜ ᱠᱟᱱᱟ ᱱᱩᱠᱩ ᱥᱟᱹᱲᱤ ᱵᱟᱸᱫᱮ ᱠᱩᱲᱤ ᱠᱚᱣᱟᱜ ᱱᱤᱛᱚᱜ 200 ᱢᱤᱴᱟᱨ ᱫᱟᱹᱲ ᱦᱮᱯᱨᱟᱣ᱾ ᱤᱱᱴᱟᱨᱮᱥᱴᱤᱝ ᱠᱷᱮᱞ ᱠᱟᱱ ᱜᱮᱭᱟ ᱱᱚᱣᱟ, ᱚᱱᱟ ᱦᱚᱸᱠᱚ ᱧᱮᱞ ᱧᱚᱜᱟ᱾ आप लोगों को दो चंद्र बाबू लाइट बिल ᱡᱩᱞ ᱟᱹᱰᱤ ᱠᱩᱨᱩᱢᱩᱴᱩ ᱵᱟᱨ ᱵᱟᱨ ᱫᱟᱹᱲ ᱟᱹᱪᱩᱨᱚᱜᱼᱟ, ᱮᱠᱷᱚᱱ ᱨᱟᱣᱩᱱᱰ ᱪᱟᱹᱞᱩ ᱟᱠᱟᱱ ᱜᱮᱭᱟ᱾ एक राउंड कंप्लीट, एक राउंड कंप्लीट। ᱱᱤᱛᱚᱜ ᱦᱚᱸ ᱥᱚᱢᱚᱭ ᱫᱚ ᱢᱮᱱᱟᱜ ᱜᱮᱭᱟ ᱦᱟᱸᱜ᱾ ᱡᱳᱨ ᱞᱟᱜᱟᱣ ᱢᱟ, ᱡᱳᱨ ᱞᱟᱜᱟᱣ ᱢᱟ, ᱟᱹᱰᱤ ᱱᱟᱯᱟᱭ ᱯᱨᱟᱭᱤᱡᱽ ᱢᱮᱱᱟᱜᱼᱟ᱾ ᱡᱩᱣᱟᱹᱱ ᱠᱩᱲᱤ ᱠᱚᱲᱟ 200 ᱢᱤᱴᱟᱨ ᱫᱟᱹᱲ ᱠᱟᱱᱟ, ᱢᱩᱪᱟᱹᱫ ᱨᱟᱣᱩᱱᱰ, ᱢᱩᱪᱟᱹᱫ ᱨᱟᱣᱩᱱᱰ ᱠᱟᱱᱟ, ᱢᱩᱪᱟᱹᱫ ᱨᱟᱣᱩᱱᱰ, ᱢᱩᱪᱟᱹᱫ ᱨᱟᱣᱩᱱᱰ ᱠᱟᱱᱟ᱾ ᱢᱟ, ᱢᱟ, ᱯᱟᱨᱚᱢ ᱦᱩᱭ ᱠᱟᱱᱟ ᱵᱤᱱ᱾ ᱪᱩᱯ ᱵᱤᱱ, ᱡᱟᱦᱟᱸ ᱡᱚᱛᱚ ᱦᱚᱲ ᱜᱮ ᱟᱹᱰᱤ ᱱᱟᱯᱟᱭ ᱯᱮ ᱠᱳᱥᱤᱥ ᱞᱮᱜᱼᱟ, ᱟᱹᱰᱤ ᱱᱟᱯᱟᱭ ᱜᱮ ᱠᱳᱥᱤᱥ ᱛᱟᱦᱮᱸ ᱠᱟᱱᱟ᱾ ᱮᱱᱛᱮ ᱨᱮᱦᱚᱸ ᱵᱟᱨᱭᱟ ᱥᱤᱨᱯᱟᱹ ᱛᱟᱦᱮᱸ ᱠᱟᱱ ᱛᱟᱦᱮᱸᱱᱟ, ᱡᱚᱛᱚ ᱦᱚᱲ ᱫᱚ ᱥᱤᱨᱯᱟᱹ ᱫᱚ ᱵᱟᱝ ᱞᱮ ᱮᱢ ᱫᱟᱲᱮᱭᱟᱜᱼᱟ᱾ ᱛᱚ ᱴᱷᱤᱠ ᱜᱮᱭᱟ, ᱱᱤᱛᱚᱜ ᱛᱟᱵᱚᱱ ᱡᱟᱦᱟᱸ ᱥᱮ ᱫᱟᱹᱲ ᱦᱮᱯᱨᱟᱣ ᱯᱮ ᱧᱮᱞ ᱠᱮᱜᱼᱟ ᱛᱟᱵᱚᱱ, ᱡᱟᱦᱟᱸ ᱪᱮ ᱱᱩᱠᱩ ᱥᱟᱹᱲᱤ ᱵᱟᱸᱫᱮ ᱠᱩᱲᱤ ᱠᱚᱣᱟᱜ ᱫᱟᱹᱲ ᱦᱮᱯᱨᱟᱣ, ᱡᱟᱣ ᱟᱹᱰᱤ ᱱᱟᱯᱟᱭ ᱜᱮ ᱱᱟᱜ ᱦᱩᱭ ᱥᱟᱹᱛ ᱮᱱᱟ ᱛᱟᱵᱚᱱ᱾ ᱛᱚ ᱱᱩᱠᱤᱱ ᱯᱮᱲᱟ ᱦᱚᱲ ᱜᱮ ᱱᱟᱜ ᱚᱱᱟ ᱨᱮᱱ ᱫᱚ ᱱᱟᱜ ᱠᱤᱱ ᱦᱚᱠᱫᱟᱨ ᱟᱠᱟᱱᱟ᱾ ᱛᱚ ᱜᱟᱯᱟᱞᱢᱟᱨᱟᱣ ᱧᱚᱜᱚᱜᱼᱟ ᱵᱚᱱ ᱥᱮ ᱚᱠᱟ ᱨᱮᱱ ᱠᱟᱱᱟ ᱠᱤᱱ ᱟᱨ ᱱᱚᱣᱟ ᱨᱮᱱᱟᱜ ᱥᱟᱡᱟᱣ ᱥᱟᱯᱲᱟᱣ ᱠᱚ ᱪᱮᱫ ᱞᱮᱠᱟ ᱛᱟᱦᱮᱸ ᱞᱮᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱛᱟᱵᱚᱱ ᱚᱠᱟᱨᱮ? ᱛᱤᱨᱤᱝ᱾ ᱛᱤᱨᱤᱝ? ᱦᱳᱭ᱾ ᱟᱹᱵᱤᱱ ᱫᱚ? ᱟᱹᱞᱤᱧ ᱫᱚ ᱠᱷᱚᱸᱰᱵᱚᱸᱫᱽ, ᱨᱟᱭᱨᱚᱝᱯᱩᱨ᱾ ᱟᱪᱪᱷᱟ, ᱠᱷᱚᱸᱰᱵᱚᱸᱫᱽ᱾ ᱡᱟᱦᱳ, ᱟᱹᱰᱤ ᱡᱤᱞᱤᱧ ᱠᱷᱚᱱ ᱵᱤᱱ ᱦᱮᱡ ᱟᱠᱟᱱᱟ, ᱢᱟᱱᱮ ᱯᱟᱨᱴᱤᱥᱤᱯᱮᱴ ᱵᱟᱠᱷᱨᱟ ᱜᱮᱵᱤᱱ ᱦᱮᱡ ᱟᱠᱟᱱᱟ ᱥᱮ ᱚᱠᱟ ᱞᱮᱠᱟ ᱯᱮᱲᱟ ᱢᱮᱱᱟᱜ ᱠᱚᱣᱟ? ᱯᱟᱨᱴᱤᱥᱤᱯᱮᱴ ᱵᱟᱠᱷᱨᱟ ᱜᱮ᱾ ᱯᱟᱨᱴᱤᱥᱤᱯᱮᱴ ᱵᱟᱠᱷᱨᱟ ᱜᱮ? ᱦᱳᱭ᱾ ᱡᱟᱦᱳ, ᱢᱟᱱᱮ ᱩᱱᱟᱹᱜ ᱨᱟᱹᱥᱠᱟᱹ ᱯᱟᱞᱮᱱᱚᱜ ᱢᱮᱱᱟᱜ ᱟᱠᱟᱫ ᱛᱟᱹᱵᱤᱱ ᱱᱚᱣᱟ ᱫᱟᱹᱲ ᱦᱮᱯᱨᱟᱣ ᱨᱮ, ᱡᱟᱦᱟᱸ ᱯᱚᱨᱮ ᱟᱹᱵᱤᱱ ᱟᱹᱰᱤ ᱡᱤᱞᱤᱧ ᱠᱷᱚᱱ ᱜᱮ ᱱᱟᱜ ᱵᱤᱱ ᱦᱮᱡ ᱟᱠᱟᱱᱟ, ᱦᱮᱸ ᱥᱮ? ᱛᱚ ᱡᱟᱦᱟᱱᱟᱜ ᱱᱚᱣᱟ ᱫᱟᱹᱲ ᱛᱟᱦᱮᱸᱭᱟ, ᱛᱚ ᱱᱚᱣᱟ ᱨᱮᱫᱚ ᱟᱹᱵᱤᱱ ᱫᱚ ᱚᱠᱟ ᱥᱛᱷᱟᱱ ᱵᱤᱱ ᱚᱫᱷᱤᱠᱟᱨ ᱠᱮᱜᱼᱟ? ᱟᱹᱞᱤᱧ ᱫᱚ ᱮᱛᱚᱦᱚᱵ᱾ ᱮᱛᱚᱦᱚᱵ? ᱦᱳᱭ᱾ ᱟᱹᱵᱤᱱ ᱫᱚ? ᱟᱹᱞᱤᱧ ᱫᱚ ᱫᱚᱥᱟᱨ᱾ ᱫᱚᱥᱟᱨ᱾ ᱱᱟᱹᱠᱤᱱ ᱫᱚ ᱱᱟᱜ ᱛᱟᱵᱚᱱ ᱡᱟᱦᱟᱸ ᱪᱮ ᱮᱛᱚᱦᱚᱵ ᱥᱤᱨᱯᱷᱟᱹ, ᱱᱟᱹᱠᱤᱱ ᱫᱚ ᱱᱟᱜ ᱛᱟᱵᱚᱱ ᱫᱚᱥᱟᱨ ᱥᱤᱨᱯᱷᱟᱹ᱾ ᱡᱟᱦᱳ, ᱟᱹᱰᱤ ᱱᱟᱯᱟᱭ ᱜᱮ ᱱᱟᱜ ᱠᱤᱱ ᱫᱟᱹᱲ ᱠᱮᱜᱼᱟ᱾ ᱛᱚ ᱚᱠᱟ ᱞᱮᱠᱟ, ᱢᱟᱱᱮ ᱟᱹᱰᱤ ᱥᱚᱠᱛᱚ ᱜᱮ ᱱᱟᱜ ᱵᱤᱱ ᱫᱟᱹᱲ ᱠᱮᱫ ᱫᱚ, ᱢᱟᱱᱮ ᱢᱟᱲᱟᱝ ᱯᱟᱞᱮ ᱡᱟᱣ ᱠᱷᱚᱱᱟᱜ ᱚᱱᱠᱟ ᱵᱤᱱ ᱫᱟᱹᱲ ᱵᱟᱲᱟ ᱟᱠᱟᱜᱼᱟ? ᱦᱳᱭ᱾ ᱦᱮᱸ? ᱦᱳᱭ᱾ ᱚᱱᱠᱟ ᱜᱤᱫᱽᱨᱟᱹ ᱡᱚᱠᱷᱚᱱ ᱯᱟᱞᱮᱱᱚᱜ? ᱦᱳᱭ, ᱦᱳᱭ᱾ ᱦᱮᱸ ᱥᱮ? ᱟᱹᱵᱤᱱ ᱫᱚ? ᱟᱹᱞᱤᱧ ᱦᱚᱸ ᱡᱟᱣ ᱛᱟᱦᱮᱱ ᱥᱯᱳᱨᱴᱥ ᱜᱚᱴᱟ ᱞᱤᱧ ᱪᱟᱞᱟᱜᱼᱟ, ᱟᱫᱚ ᱚᱱᱟ ᱨᱟᱹᱥᱠᱟᱹ ᱢᱮᱱᱟᱜ ᱜᱮᱭᱟ, ᱚᱱᱟ ᱠᱷᱟᱹᱛᱤᱨ ᱱᱤᱛᱚᱜ ᱦᱚᱸᱞᱤᱧ ᱥᱮᱴᱮᱨ ᱟᱠᱟᱱᱟ᱾ ᱟᱪᱪᱷᱟ᱾ ᱟᱪᱪᱷᱟ᱾ ᱟᱨ ᱱᱚᱣᱟ ᱵᱟᱠᱷᱨᱟ ᱫᱚ ᱢᱟᱱᱮ ᱯᱨᱮᱠᱴᱤᱥ ᱵᱟᱲᱟ ᱞᱮᱜᱼᱟ ᱵᱤᱱ? ᱵᱟᱝᱟ᱾ ᱵᱟᱝᱜᱮ? ᱢᱟᱱᱮ ᱰᱟᱭᱨᱮᱠᱴ? ᱟᱪᱪᱷᱟ, ᱴᱷᱤᱠ ᱜᱮᱭᱟ, ᱟᱹᱰᱤ ᱱᱟᱯᱟᱭ ᱜᱮ ᱱᱟᱜ ᱛᱟᱵᱚᱱ ᱠᱤᱱ ᱞᱟᱹᱭ ᱠᱮᱜᱼᱟ, ᱟᱹᱰᱤ ᱵᱮᱥ, ᱟᱹᱰᱤ ᱱᱟᱯᱟᱭ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱟᱨ ᱱᱤᱛᱚᱜ ᱛᱟᱵᱚᱱ ᱱᱩᱠᱩ ᱠᱟᱹᱴᱤᱡ ᱠᱟᱹᱴᱤᱡ ᱱᱩᱠᱩ ᱵᱟᱹᱵᱩ ᱜᱤᱫᱽᱨᱟᱹ ᱠᱚ ᱱᱤᱛᱚᱜ ᱛᱟᱵᱚᱱ ᱡᱟᱦᱟᱸ ᱪᱮ ᱨᱚᱸᱰᱮ ᱫᱟᱹᱲ ᱦᱮᱯᱨᱟᱣ ᱢᱮᱱᱟᱜ ᱟᱠᱟᱫ ᱛᱟᱵᱚᱱ, ᱢᱮᱱ ᱫᱚ ᱛᱟᱵᱚᱱ ᱨᱚᱸᱰᱮ ᱫᱟᱹᱲ ᱢᱮᱱᱟᱜ ᱟᱠᱟᱫ, ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ ᱛᱟᱵᱚᱱ᱾ ᱪᱟᱹᱞᱩ ᱩᱛᱟᱹᱨ ᱮᱱᱟ ᱱᱚᱜᱼᱚ ᱱᱚᱝᱠᱟ ᱧᱮᱞ ᱧᱟᱢᱚᱜ ᱠᱟᱱᱟ᱾ ᱟᱨ ᱱᱚᱣᱟ ᱥᱤᱨᱯᱟᱹ ᱫᱚ ᱠᱤᱱ ᱪᱟᱞᱟ ᱟᱵᱚ ᱡᱮᱯᱤ ᱡᱟᱠᱞᱟ ᱯᱚᱱᱰᱚᱯᱟᱲᱟ ᱨᱤᱱᱤᱡ ᱡᱚᱭᱮᱱᱴ ᱥᱮᱠᱨᱮᱴᱟᱨᱤ ᱴᱤᱠᱟᱨᱟᱢ ᱦᱟᱸᱥᱫᱟ ᱜᱚᱢᱠᱮ ᱛᱟᱹᱠᱤᱱ᱾ ᱴᱤᱠᱟᱨᱟᱢ ᱦᱟᱸᱥᱫᱟ ᱥᱟᱨ, ᱟᱹᱵᱤᱱ ᱵᱤᱱ ᱦᱤᱡᱩᱜᱼᱟ ᱟᱨ ᱟᱹᱵᱤᱱᱟᱜ ᱥᱟᱹᱜᱩᱱ ᱛᱤ ᱛᱮ ᱱᱚᱣᱟ ᱥᱤᱨᱯᱟᱹ ᱫᱚ ᱱᱟᱦᱟᱜ ᱞᱮ ᱪᱟᱞᱟᱢᱟ᱾ ᱟᱨ ᱱᱚᱣᱟ ᱯᱨᱟᱭᱤᱡᱽ ᱡᱟᱦᱟᱸ ᱛᱟᱵᱚᱱ ᱱᱚᱣᱟ ᱵᱮᱝᱜᱚᱞ ᱨᱮᱭᱟᱜ ᱛᱟᱦᱮᱸ ᱞᱮᱱᱟ, ᱛᱚ ᱚᱱᱟ ᱨᱮᱱᱟᱜ ᱯᱨᱟᱭᱤᱡᱽ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱟᱨ ᱯᱨᱟᱭᱤᱡᱽ ᱠᱚᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱟᱹᱰᱤ ᱢᱟᱨᱟᱝ ᱢᱟᱨᱟᱝ ᱯᱨᱟᱭᱤᱡᱽ ᱟᱨ ᱵᱟᱝ ᱥᱤᱨᱯᱟᱹ ᱜᱮ ᱱᱟᱜ ᱠᱚ ᱮᱢ ᱪᱟᱞᱟᱜ ᱛᱟᱵᱚᱱᱟ ᱵᱟᱹᱭ ᱵᱟᱹᱭ ᱛᱮᱜᱮ᱾ तो जिस तरह का आप ट्रेनिंग किए हैं, और कौन से क्लास में हैं, मतलब कॉलेज में? चलिए, बहुत अच्छी बात है। और पढ़ाई के साथ साथ स्पोर्ट्स में अपना इंटरेस्ट होना बड़ी बात है, लेकिन ये तो लोग हैं, लोग इस तरह से पसंद है, इसके लिए आप रोजाना कितना समय तक प्रैक्टिस करते हैं? 2 घंटा। लेकिन ये लेके आज मतलब दिन डेली 12 घंटा के परिश्रम है, आज मैं हमारे पास लगी, या बता, पिछले साल आप बड़े स्पोर्ट्स टूर्नामेंट के लिए आए थे। पहली बार ᱮᱛᱚᱦᱚᱵ ᱫᱷᱟᱣ ᱨᱮ ᱮᱛᱚᱦᱚᱵ ᱯᱨᱟᱭᱤᱡᱽ ᱧᱟᱢ ᱠᱟᱛᱮ ᱠᱤᱱ ᱫᱷᱟᱢᱟᱠᱟ ᱠᱤᱱ ᱵᱮᱱᱟᱣ ᱟᱠᱟᱫᱟ᱾ और कल भी बहुत सारे प्रोग्राम्स हो रहे हैं, क्या कल आप शामिल होंगे इस मेला में? चलिए, बहुत शुक्रिया। और आपके चाहते हैं फूलों की बरसात हो, भगवान से यही दुआ करना चाहिए। Thank you so much and congratulations. ᱟᱪᱪᱷᱟ, ᱠᱚᱢᱤᱴᱤ ᱢᱟ ᱦᱟᱸᱰᱮ ᱢᱮᱱᱟᱜ ᱠᱚᱣᱟ᱾ ᱛᱚ ᱱᱚᱜᱼᱚ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱱᱚᱣᱟ ᱯᱟᱺᱰᱩᱯᱟᱹᱱᱤ ᱥᱯᱳᱨᱴᱥ ᱨᱮᱱᱟᱜ ᱛᱟᱵᱚᱱ ᱛᱮᱦᱮᱧ ᱮᱛᱚᱦᱚᱵ ᱫᱤᱱ ᱞᱮᱠᱟ ᱨᱮ ᱛᱟᱵᱚᱱ ᱱᱚᱜᱼᱚ ᱱᱚᱝᱠᱟᱱᱟᱜ ᱵᱷᱤᱲ ᱠᱚᱫᱚ ᱟᱹᱰᱤ ᱱᱟᱯᱟᱭ ᱜᱮ ᱱᱟᱜ ᱛᱟᱵᱚᱱ, ᱡᱟᱦᱳ ᱟᱹᱰᱤ ᱥᱚᱠᱛᱚ ᱜᱮ ᱱᱟᱜ ᱠᱚ ᱦᱮᱡ ᱞᱮᱱᱟ ᱛᱟᱵᱚᱱ ᱫᱤᱥᱚᱢ ᱯᱮᱲᱟ ᱠᱚᱫᱚ ᱧᱮᱧᱮᱞ ᱵᱟᱠᱷᱨᱟ ᱛᱮᱦᱮᱧ ᱮᱛᱚᱦᱚᱵ ᱫᱤᱱ ᱠᱟᱱ ᱨᱮᱦᱚᱸ᱾ ᱟᱨ ᱥᱟᱡᱟᱣ ᱥᱟᱯᱲᱟᱣ ᱠᱚᱫᱚ ᱢᱟᱱᱮ ᱩᱱᱟᱹᱜ ᱪᱮᱦᱨᱟ ᱧᱮᱞᱚᱜ ᱠᱟᱱᱟ, ᱰᱮᱠᱳᱨᱮᱥᱚᱱ ᱠᱚ ᱥᱟᱡᱟᱣ ᱠᱚ, ᱡᱟᱦᱟᱸ ᱛᱤᱱᱟᱹᱜ ᱵᱚ ᱛᱟᱹᱨᱤᱵᱟ ᱩᱱᱟᱹᱜ ᱜᱮ ᱠᱚᱢᱚᱜᱼᱟ᱾ ᱟᱯᱮ ᱦᱚᱸᱯᱮ ᱧᱮᱞ ᱫᱟᱲᱮᱭᱟᱜ ᱠᱟᱱ ᱛᱟᱵᱚᱱ ᱱᱤᱛᱚᱜ ᱦᱚᱸ ᱩᱱᱟᱹᱜ ᱪᱮᱦᱨᱟ ᱧᱮᱞᱚᱜ ᱠᱟᱱᱟ, ᱡᱟᱦᱟᱸ ᱥᱮ ᱱᱚᱰᱮ ᱢᱮᱱᱟᱜ ᱟᱠᱟᱫ ᱛᱟᱵᱚᱱ ᱥᱮᱱᱴᱟᱨ ᱨᱮ, ᱡᱟᱦᱟᱸ ᱱᱚᱣᱟ ᱮᱱᱮᱡ ᱟᱠᱷᱲᱟ ᱨᱮᱠᱚ ᱥᱟᱡᱟᱣ ᱟᱠᱟᱫ ᱞᱮᱠᱟ ᱛᱟᱵᱚᱱ, ᱡᱟᱦᱟᱸ ᱥᱮ ᱱᱚᱣᱟ ᱞᱟᱜᱽᱲᱮ ᱮᱱᱮᱡ ᱯᱨᱳᱜᱨᱟᱢ ᱠᱚᱨᱮ ᱠᱚ ᱥᱟᱡᱟᱣ ᱟᱠᱟᱫ ᱞᱮᱠᱟ, ᱚᱱᱠᱟ ᱩᱱᱟᱹᱜ ᱪᱮᱦᱨᱟ ᱞᱟᱭᱤᱴ ᱠᱚ, ᱵᱟᱹᱛᱤ ᱠᱚ ᱩᱱᱟᱹᱜ ᱱᱟᱯᱟᱭ ᱠᱚ ᱥᱟᱡᱟᱣ ᱟᱠᱟᱫᱼᱟ, ᱢᱟᱱᱮ ᱞᱤᱧ ᱢᱮᱱ ᱠᱮᱫ ᱞᱮᱠᱟ ᱡᱟᱦᱟᱸ ᱛᱤᱱᱟᱹᱜ ᱵᱚ ᱢᱮᱱᱟ ᱩᱱᱟᱹᱜ ᱜᱮ ᱠᱚᱢ᱾ ᱟᱨ ᱱᱚᱜᱼᱚ ᱱᱚᱝᱠᱟ ᱛᱟᱵᱚᱱ ᱛᱮᱦᱮᱧ ᱫᱚ ᱱᱟᱜ ᱠᱤᱪᱷᱩ ᱜᱟᱱ ᱠᱷᱮᱞ ᱠᱚᱜᱮ ᱱᱟᱜ ᱦᱩᱭ ᱥᱟᱹᱛ ᱮᱱᱟ ᱛᱟᱵᱚᱱ, ᱵᱟᱹᱲᱛᱤ ᱠᱷᱚᱱ ᱵᱟᱹᱲᱛᱤ ᱛᱟᱵᱚᱱ ᱡᱟᱦᱟᱸ 27 ᱛᱟᱹᱨᱤᱠᱷ ᱱᱟᱜ ᱢᱮᱱᱫᱚ ᱜᱟᱯᱟ ᱟᱹᱰᱤ ᱱᱟᱯᱟᱭ ᱱᱟᱯᱟᱭ ᱠᱷᱮᱞ ᱠᱚᱜᱮ ᱢᱮᱱᱟᱜ ᱟᱠᱟᱫ ᱛᱟᱵᱚᱱ, ᱡᱟᱦᱟᱸ ᱞᱮᱠᱟ ᱚᱞᱪᱤᱠᱤ ᱦᱚᱸ ᱱᱟᱜ ᱛᱟᱵᱚᱱ ᱛᱮᱦᱮᱧ ᱫᱚ ᱵᱟᱭ ᱦᱩᱭ ᱞᱮᱱᱟ, ᱛᱚ ᱡᱟᱦᱟᱸ ᱛᱤᱱᱟᱹᱜ ᱜᱮ ᱱᱟᱜ ᱢᱮᱱᱟᱜ ᱵᱚᱱᱟ ᱚᱞᱪᱤᱠᱤ ᱦᱮᱯᱨᱟᱣ ᱵᱚᱭᱦᱟ ᱵᱩᱦᱤᱱᱤ ᱨᱩᱥᱤᱠᱟ ᱠᱚ ᱛᱟᱵᱚᱱ ᱜᱟᱯᱟ ᱥᱮᱴᱮᱨᱚᱜ ᱢᱟ 27 ᱛᱟᱹᱨᱤᱠᱷ, ᱜᱟᱯᱟ ᱜᱮ ᱱᱟᱜ ᱛᱟᱵᱚᱱ ᱱᱚᱣᱟ ᱚᱞᱪᱤᱠᱤ ᱦᱮᱯᱨᱟᱣ ᱫᱚ ᱦᱩᱭ ᱥᱟᱹᱛᱚᱜᱼᱟ᱾ ᱚᱱᱟ ᱥᱟᱶᱛᱮ ᱡᱟᱦᱟᱸ ᱥᱮ ᱱᱩᱠᱩ ᱵᱩᱰᱷᱤ ᱜᱟᱹᱲᱤ ᱠᱚ ᱧᱤᱫᱟᱹ ᱟᱸᱜᱟ ᱵᱟᱠᱷᱨᱟ ᱛᱟᱵᱚᱱ ᱡᱟᱛᱨᱟ ᱚᱯᱮᱨᱟ ᱠᱚ ᱱᱟᱜ ᱢᱮᱱᱟᱜ ᱟᱠᱟᱫ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱫᱮᱠᱷᱟᱣ ᱵᱚᱱᱟᱹᱧ, ᱟᱹᱰᱤ ᱱᱟᱯᱟᱭ ᱟᱹᱰᱤ ᱵᱮᱥ ᱜᱮ ᱱᱟᱜ ᱦᱩᱭ ᱥᱟᱹᱛ ᱮᱱᱟ ᱛᱟᱵᱚᱱ᱾ ᱛᱚ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾